ᱡᱚᱦᱟᱨ, ᱡᱚᱦᱟᱨ, ᱛᱟᱢᱟᱢ ᱫᱚᱨᱥᱚᱠ᱾ इस बार जवाबी हमले के लिए तैयारी। His teammate this time. Semi final match ᱱᱟᱦᱟᱜ ᱢᱮᱱᱟᱜ ᱟᱠᱟᱫᱼᱟ᱾ FC Odisha team ᱠᱟᱱᱟ ᱱᱟᱦᱟᱜ, ᱥᱟᱝ ᱫᱷᱤᱨᱚᱡᱽᱜᱚᱸᱡᱽ ᱪᱮ ᱳᱭᱮᱥᱴ ᱵᱮᱝᱜᱚᱞ ᱴᱤᱢ ᱠᱟᱱᱟ ᱠᱚ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱛᱮᱦᱮᱧ ᱢᱟ ᱱᱟᱦᱟᱜ 24 ᱛᱟᱹᱨᱤᱠᱷ ᱠᱟᱱᱟ, ᱵᱟᱲᱟᱭ ᱟᱠᱟᱫ ᱜᱮᱭᱟ ᱵᱚᱱ᱾ ᱛᱮᱦᱮᱧ ᱠᱷᱚᱱ ᱜᱮ ᱟᱞᱮ ᱟᱹᱛᱩ ᱵᱟᱦᱟ ᱯᱟᱛᱟ ᱢᱮᱱᱫᱚ ᱯᱷᱩᱴᱵᱚᱞ ᱴᱩᱨᱱᱟᱢᱮᱱᱴ ᱛᱟᱵᱚᱱ ᱱᱟᱦᱟᱜ ᱦᱩᱭ ᱥᱟᱹᱛᱚᱜ ᱠᱟᱱᱟ ᱟᱨ ᱵᱟᱝ ᱱᱟᱦᱟᱜ ᱛᱟᱵᱚᱱᱟ ᱪᱟᱹᱞᱩ ᱟᱠᱟᱱᱟ᱾ ᱛᱮᱦᱮᱧ ᱫᱚ ᱱᱟᱦᱟᱜ ᱯᱩᱭᱞᱩ ᱫᱤᱱ ᱠᱟᱱᱟ ᱟᱨ ᱜᱟᱯᱟ ᱫᱚ ᱱᱟᱦᱟᱜ ᱛᱟᱵᱚᱱ ᱱᱚᱣᱟ ᱯᱷᱩᱴᱵᱚᱞ ᱮᱱᱮᱡ ᱨᱮᱱᱟᱜ ᱫᱚ ᱱᱟᱦᱟᱜ ᱢᱩᱪᱟᱹᱫ ᱫᱤᱱ᱾ ᱛᱚ ᱯᱨᱟᱭᱤᱡᱽ ᱢᱟ ᱱᱟᱦᱟᱜ ᱤᱧ ᱞᱟᱹᱭ ᱟᱠᱟᱫ ᱵᱚᱱ ᱜᱮᱭᱟ, ᱮᱛᱚᱦᱚᱵ ᱥᱤᱨᱯᱟᱹ ᱢᱟ ᱱᱟᱦᱟᱜ 3 ᱞᱟᱠᱷ ᱢᱮᱱᱟᱜ ᱟᱠᱟᱫ, ᱫᱚᱥᱟᱨ ᱥᱤᱨᱯᱟᱹ ᱢᱟ ᱱᱟᱦᱟᱜ 2 ᱞᱟᱠᱷ ᱟᱨ ᱛᱮᱥᱟᱨ ᱯᱩᱱᱟᱜ ᱫᱚ ᱱᱟᱦᱟᱜ 1 ᱞᱟᱠᱷ ᱴᱟᱠᱟ ᱠᱟᱛᱮᱫ ᱱᱟᱦᱟᱜ ᱢᱮᱱᱟᱜ ᱟᱠᱟᱫᱼᱟ᱾ ᱛᱚ ᱧᱮᱞᱟᱵᱚᱱ ᱛᱮᱦᱮᱧ ᱚᱠᱚᱭ ᱴᱤᱢ ᱱᱟᱦᱟᱜ ᱯᱷᱟᱭᱱᱟᱞᱤᱥᱴ ᱴᱤᱢ ᱱᱟᱦᱟᱜ ᱮ ᱵᱮᱱᱟᱜ ᱠᱟᱱᱟ ᱛᱮᱦᱮᱧᱟᱜ ᱫᱤᱱ ᱨᱮ, ᱢᱮᱱᱫᱚ ᱱᱚᱣᱟ 24 ᱛᱟᱹᱨᱤᱠᱷ ᱫᱤᱱ ᱨᱮ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱴᱤᱢ ᱱᱟᱦᱟᱜ ᱠᱚ ᱯᱟᱨᱴᱤᱥᱤᱯᱮᱴ ᱟᱠᱟᱫᱼᱟ, ᱢᱮᱱᱫᱚ ᱟᱴᱴᱤ ᱴᱤᱢ ᱛᱮᱦᱮᱧ ᱱᱟᱦᱟᱜ ᱠᱚ ᱮᱱᱮᱡᱼᱟ ᱟᱨ ᱜᱟᱯᱟ ᱟᱴᱴᱤ᱾ ᱛᱚ ᱛᱮᱦᱮᱧ ᱱᱚᱣᱟ ᱟᱴᱴᱤ ᱴᱤᱢ ᱠᱷᱚᱱ ᱚᱠᱚᱭ ᱴᱤᱢ ᱱᱟᱦᱟᱜ ᱯᱷᱟᱭᱱᱟᱞᱤᱥᱴ ᱴᱤᱢ ᱱᱟᱦᱟᱜ ᱮ ᱵᱮᱱᱟᱜ ᱠᱟᱱᱟ, ᱚᱱᱟ ᱠᱚᱫᱚ ᱱᱟᱦᱟᱜ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱵᱚ ᱴᱷᱤᱠᱟᱹ ᱫᱟᱲᱮᱭᱟᱜᱼᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱜᱚᱰᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱟᱨ ᱱᱚᱜᱼᱚ ᱱᱚᱣᱟ ᱠᱚᱨᱮ ᱱᱚᱜᱼᱚᱭ ᱜᱟᱹᱰᱤ ᱢᱚᱴᱚᱨ ᱠᱚ ᱯᱩᱨᱟᱹ ᱱᱟᱦᱟᱜ ᱠᱚ ᱫᱚᱦᱚ ᱟᱠᱟᱜᱼᱟ᱾ ᱱᱚᱛᱮ ᱫᱚ ᱱᱟᱦᱟᱜ ᱴᱤᱢ ᱠᱚ ᱱᱟᱦᱟᱜ ᱠᱚ ᱦᱮᱡ ᱟᱠᱟᱱᱟ ᱛᱟᱵᱚᱱ, ᱯᱞᱮᱭᱟᱨ ᱠᱚ ᱱᱟᱦᱟᱜ ᱢᱮᱱᱟᱜ ᱟᱠᱟᱫ ᱠᱚᱣᱟ᱾ ᱛᱚ ᱫᱤᱱ ᱠᱟᱞᱚᱢ ᱨᱤᱱ ᱢᱤᱥ ᱵᱟᱦᱟ ᱣᱤᱱᱟᱨ ᱱᱚᱰᱮ ᱱᱟᱦᱟᱜ ᱟᱹᱠᱤᱱᱟᱜ ᱯᱷᱳᱴᱳ ᱪᱤᱛᱟᱹᱨ ᱱᱟᱦᱟᱜ ᱢᱮᱱᱟᱜ ᱟᱠᱟᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱱᱚᱜᱼᱚᱭ ᱡᱟᱦᱟᱸ ᱪᱮ ᱚᱞᱪᱤᱠᱤ 100 ᱥᱮᱨᱢᱟ ᱩᱱᱩᱭᱦᱟᱹᱨ ᱢᱟᱦᱟ 1925 ᱠᱷᱚᱱ 2025 ᱜᱩᱨᱩ ᱜᱚᱢᱠᱮ ᱛᱟᱹᱠᱤᱱᱟᱜ ᱪᱤᱛᱟᱹᱨ ᱢᱮᱱᱟᱜ ᱟᱠᱟᱜᱼᱟ᱾ ᱱᱚᱣᱟ ᱫᱚ ᱱᱟᱦᱟᱜ ᱚᱨᱜᱟᱱᱟᱭᱤᱡᱽ ᱟᱠᱟᱫᱼᱟ ᱠᱚ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ, ᱢᱮᱱᱫᱚ ᱟᱵᱚ ᱜᱮ ᱱᱟᱦᱟᱜ᱾ ᱟᱨ ᱱᱚᱰᱮ ᱥᱮ ᱜᱚᱨᱚᱵᱽ ᱢᱩᱠᱷᱤᱭᱟᱹ ᱱᱚᱰᱮ ᱛᱟᱥᱣᱤᱨ ᱢᱮᱱᱟᱜ ᱟᱠᱟᱫ, ᱱᱚᱰᱮ ᱯᱷᱳᱴᱳ ᱱᱟᱦᱟᱜ ᱞᱟᱜᱟᱣ ᱟᱠᱟᱱᱟ, ᱧᱮᱞ ᱫᱟᱲᱮᱭᱟᱜ ᱠᱟᱱ ᱜᱮᱭᱟ᱾ ᱟᱨ ᱱᱚᱰᱮ ᱢᱮᱱᱟᱜ ᱟᱠᱟᱫ ᱠᱤᱱᱟ ᱱᱟᱹᱠᱤᱱ ᱥᱩᱱᱤᱞ ᱥᱟᱨᱫᱟᱨ ᱛᱟᱹᱠᱤᱱ, ᱩᱱᱠᱤᱱᱟᱜ ᱯᱷᱳᱴᱳ ᱪᱤᱛᱟᱹᱨ ᱦᱚᱸ ᱱᱚᱰᱮ ᱢᱮᱱᱟᱜᱼᱟ᱾ ᱟᱨ ᱱᱚᱰᱮ ᱫᱚ ᱚᱢᱤᱛ ᱨᱳᱦᱤᱫᱟᱥ, ᱦᱚᱠᱤ ᱯᱞᱮᱭᱟᱨ, ᱱᱚᱰᱮ ᱱᱟᱦᱟᱜ ᱟᱹᱠᱤᱱᱟᱜ ᱪᱤᱛᱟᱹᱨ ᱦᱚᱸ ᱱᱚᱰᱮ ᱢᱮᱱᱟᱜ ᱟᱠᱟᱫ, ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱠᱟᱹᱴᱤᱡ ᱧᱮᱞ ᱧᱚᱜ ᱢᱟ, ᱱᱚᱜᱼᱚᱭ ᱱᱟᱨᱟᱱᱯᱩᱨ ᱟᱨ ᱥᱟᱡᱟᱣ ᱠᱟᱛᱮ ᱱᱚᱜᱼᱚᱭ ᱱᱚᱝᱠᱟ ᱧᱮᱞᱚᱜ ᱠᱟᱱᱟ᱾ पालन हो रही है यहाँ पे। गोली की रफ्तार की जाए उतनी ही कम। कमाल का ये मुकाबला। यहाँ पर समीर को, जिन्होंने की टीम की तरफ से एक गोल दागा है। टीम को साथ लेके आए हैं इस मैदान में। विद्युत माफिया क्लब नारायणपुर के सौजन्य से आयोजित बहुत ही प्रभास कुमार बारी बारी से आपको देखा हाल सुना और गोल का मौका को अचीव किया है रोड रनर आरबीआर टीम के खिलाड़ी। ᱱᱚᱰᱮ ᱫᱚ ᱱᱟᱦᱟᱜ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚ ᱡᱟᱦᱟᱸ ᱪᱮ ᱱᱚᱣᱟ ᱯᱷᱩᱴᱵᱚᱞ ᱮᱱᱮᱡ ᱜᱚᱰᱟ ᱛᱮ᱾ ᱟᱨ ᱯᱷᱩᱴᱵᱚᱞ ᱮᱱᱮᱡ ᱫᱚ ᱱᱟᱦᱟᱜ ᱪᱟᱹᱞᱩ ᱟᱠᱟᱱᱟ ᱛᱟᱵᱚ ᱱᱤᱛᱚᱜ ᱱᱟᱦᱟᱜ, ᱢᱮᱪ ᱪᱟᱹᱞᱩ ᱟᱠᱟᱱᱟ ᱟᱹᱰᱤ ᱱᱟᱯᱟᱭ ᱜᱮ, ᱡᱟᱦᱟᱸ ᱪᱮ ᱥᱟᱨᱫᱟᱨ ᱥᱯᱳᱨᱴᱤᱝ ᱳᱭᱮᱥᱴ ᱵᱮᱝᱜᱚᱞ ᱟᱨ ᱨᱳᱰ ᱨᱟᱱᱟᱨ ᱵᱷᱤᱛᱤᱨ ᱨᱮᱱᱟᱜ ᱛᱟᱵᱚᱱ᱾ ᱱᱚᱰᱮ ᱠᱷᱚᱱ ᱡᱟᱦᱟᱸᱭ ᱱᱟᱦᱟᱜ ᱮ ᱫᱟᱲᱮᱭᱟᱜᱼᱟ, ᱥᱮᱢᱤ ᱯᱷᱟᱭᱱᱟᱞ ᱱᱟᱦᱟᱜ ᱮ ᱮᱱᱮᱡᱼᱟ, ᱡᱟᱦᱟᱸ ᱪᱮ ᱱᱟᱦᱟᱜ ᱱᱚᱣᱟ ᱢᱟᱲᱟᱝ ᱨᱮ ᱱᱟᱦᱟᱜ ᱮ ᱨᱟᱠᱟᱵ ᱟᱠᱟᱱᱟ ᱥᱟᱵᱩᱡ ᱥᱟᱝ ᱫᱷᱤᱨᱟᱡᱽ ᱜᱚᱸᱡᱽ ᱥᱟᱞᱟᱜ ᱱᱟᱦᱟᱜ ᱛᱟᱵᱚᱱ ᱥᱮᱢᱤ ᱯᱷᱟᱭᱱᱟᱞ ᱢᱮᱪ ᱱᱟᱦᱟᱜ ᱮᱱᱮᱡ ᱢᱮᱱᱟᱜ ᱟᱠᱟᱫᱼᱟ᱾ ᱛᱚ ᱧᱮᱞᱮᱫᱼᱟ ᱱᱟᱦᱟᱜ ᱵᱚᱱ ᱱᱤᱛᱚᱜ ᱱᱟᱦᱟᱜ ᱚᱠᱚᱭ ᱴᱤᱢ ᱱᱟᱦᱟᱜ ᱮ ᱫᱟᱲᱮᱭᱟᱜ ᱠᱟᱱᱟ, ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱱᱚᱣᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ ᱱᱟᱦᱟᱜ᱾ ᱟᱨ ᱡᱟᱦᱟᱱᱟᱜ ᱛᱟᱵᱚᱱ ᱱᱚᱣᱟ ᱦᱩᱭᱩᱜ ᱠᱟᱱᱟ ᱱᱚᱣᱟ ᱵᱟᱦᱟ ᱯᱟᱛᱟ, ᱱᱚᱣᱟ ᱫᱚ ᱱᱚᱣᱟ 2026 ᱥᱚᱫᱷᱟ ᱛᱮ ᱱᱟᱦᱟᱜ ᱛᱟᱵᱚᱱ 46 ᱤᱭᱟᱨ ᱨᱮᱱᱟᱜ ᱦᱩᱭᱩᱜ ᱠᱟᱱᱟ, ᱡᱟᱦᱟᱸ ᱪᱮ ᱱᱚᱣᱟ ᱫᱚ ᱵᱟᱦᱟ ᱯᱟᱛᱟ ᱥᱟᱶᱛᱮ ᱱᱚᱣᱟ ᱯᱨᱳᱜᱨᱟᱢ ᱫᱚ ᱱᱟᱦᱟᱜ ᱦᱩᱭ ᱦᱚᱪᱚᱭᱮᱫᱼᱟ ᱱᱟᱦᱟᱜ ᱞᱮ᱾ ᱡᱚᱛᱚ ᱵᱚᱨᱥᱚ ᱜᱮ ᱱᱚᱝᱠᱟ ᱜᱮ ᱯᱷᱩᱴᱵᱚᱞ ᱮᱱᱮᱡ ᱱᱟᱦᱟᱜ ᱛᱟᱦᱮᱱ ᱠᱟᱱᱟ᱾ ᱟᱨ ᱯᱨᱟᱭᱤᱡᱽ ᱢᱟ ᱱᱟᱦᱟᱜ ᱤᱧ ᱞᱟᱹᱭ ᱟᱠᱟᱫ ᱛᱟᱵᱚᱱ ᱜᱮᱭᱟ, ᱵᱟᱢᱯᱟᱨ ᱜᱮ ᱱᱟᱦᱟᱜ ᱢᱮᱱᱟᱜ ᱟᱠᱟᱫᱼᱟ᱾ ᱟᱨ 24-25 ᱨᱮᱱᱟᱜ ᱛᱟᱵᱚᱱ ᱱᱚᱣᱟ ᱯᱷᱩᱴᱵᱚᱞ ᱴᱩᱨᱱᱟᱢᱮᱱᱴ ᱫᱚ ᱢᱮᱱᱟᱜ ᱟᱠᱟᱫᱼᱟ᱾ ᱟᱨ 26-27 ᱫᱚ ᱱᱟᱦᱟᱜ ᱡᱟᱦᱟᱸ ᱪᱮ ᱥᱯᱳᱨᱴᱥ ᱠᱚ ᱟᱨ ᱡᱟᱛᱨᱟ ᱠᱚ ᱱᱟᱦᱟᱜ ᱢᱮᱱᱟᱜ ᱟᱠᱟᱫᱼᱟ, ᱢᱤᱥ ᱵᱟᱦᱟ ᱯᱟᱛᱟ ᱠᱚ ᱢᱮᱱᱟᱜ ᱟᱠᱟᱫᱼᱟ᱾ ᱛᱚ ᱧᱮᱞᱟᱵᱚᱱ ᱱᱚᱣᱟ ᱯᱷᱩᱴᱵᱚᱞ ᱮᱱᱮᱡ ᱱᱟᱦᱟᱜ ᱚᱠᱚᱭ ᱴᱤᱢ ᱛᱮᱦᱮᱧ ᱱᱟᱦᱟᱜ ᱯᱷᱟᱭᱱᱟᱞᱤᱥᱴ ᱴᱤᱢ ᱱᱟᱦᱟᱜ ᱮ ᱵᱮᱱᱟᱜ ᱠᱟᱱᱟ᱾ ᱱᱚᱣᱟ ᱢᱮᱪ ᱫᱚ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱱᱚᱰᱮ ᱱᱟᱦᱟᱜ ᱵᱚᱱ ᱧᱮᱞᱮᱫ ᱠᱚᱣᱟ ᱡᱟᱦᱟᱸ ᱪᱮ ᱱᱩᱠᱩ ᱟᱨᱟᱜ ᱢᱮᱥᱟ ᱦᱮᱸᱫᱮ ᱡᱟᱹᱨᱥᱤ, ᱱᱩᱠᱩ ᱫᱚ ᱱᱟᱦᱟᱜ ᱥᱟᱨᱫᱟᱨ ᱥᱯᱳᱨᱴᱤᱝ ᱳᱭᱮᱥᱴ ᱵᱮᱝᱜᱚᱞ, ᱟᱨ ᱱᱟᱠᱩ ᱱᱟᱦᱟᱜ ᱛᱟᱵᱚᱱ ᱡᱟᱦᱟᱸ ᱪᱮ ᱯᱩᱸᱰ ᱱᱩᱠᱩ ᱟᱨᱟᱜ ᱟᱨᱟᱜ ᱢᱮᱥᱟ ᱢᱤᱥᱤ ᱠᱟᱞᱟᱨ ᱡᱟᱹᱨᱥᱤ, ᱱᱩᱠᱩ ᱫᱚ ᱱᱟᱦᱟᱜ ᱠᱨᱚᱱ ᱠᱤᱝ ᱨᱳᱰ ᱨᱟᱱᱟᱨ ᱵᱚᱦᱚᱲᱫᱟ ᱴᱤᱢ ᱠᱟᱱᱟ ᱠᱚ᱾ ᱟᱹᱰᱤ ᱛᱟᱲᱟᱛᱟᱲᱤ ᱜᱮ ᱱᱚᱝᱠᱟ ᱪᱟᱹᱞᱩ ᱟᱠᱟᱱᱟ ᱢᱮᱪ ᱫᱚ᱾ और अपने रफ्तार से विपक्षी टीम को गिरफ्तार करने के लिए कोई, oh my God! ᱠᱟᱹᱡ ᱫᱷᱟᱨᱟ ᱢᱤᱥᱴᱮᱠ ᱮᱱᱟ ᱛᱟᱵᱚᱱ, ᱧᱮᱞ ᱠᱮᱫ ᱜᱮᱭᱟ ᱵᱟᱭ ᱜᱳᱞ ᱫᱟᱲᱮᱭᱟᱫᱟ᱾ ᱛᱚ ᱜᱳᱞᱠᱤᱯᱟᱨ ᱱᱟᱜ ᱮ मैं कहना चाहूंगा, ᱫᱟᱞ ᱚᱰᱚᱠ ᱠᱮᱫᱟ ᱵᱟᱦᱨᱮ ᱥᱮᱫ᱾ मन में और जहन में इस बात को लेते हुए टीम के गोलकीपर शिव चरण हुमाद ने खेल को प्रदर्शन किया कि यूं जमीन पर बैठकर तू क्या आसमान देखता है, यूं जमीन पर बैठकर तू क्या आसमान देखता है, अपने पंखों को खोल, जमाना सिर्फ उड़ान देखता है। उड़ान भरने के लिए तैयारी, अच्छी क्लियरेंस नितेश पारी के लिए। नितेश पारी, 10 नंबर जर्सी के खिलाड़ी, लेफ्ट हैंड से तेज रफ्तार से ड्रिबल करते हुए गेंद को अपने करीब रखने का इरादा, लेफ्ट फुटर, लेकिन सुरक्षा पक्की उतनी मजबूत और हर एक आक्रमण को नाकाम करते हुए 8 नंबर जर्सी के खिलाड़ी सचिन जराय, सचिन, लॉफ्ट किक अपने साथी के लिए। ओहो! ᱟᱨ ᱡᱟᱦᱟᱸᱭ ᱧᱮᱞᱟ ᱩᱱᱤ ᱧᱮᱞᱟᱭ ᱟᱢᱟᱜ ᱠᱟᱛᱷᱟ ᱢᱮᱱᱫᱚ ᱥᱤᱨᱯᱟᱹ ᱨᱮᱯᱮ ᱧᱟᱢ᱾ ᱪᱷᱩᱴᱟᱹᱣ ᱟᱠᱟᱱᱟ ᱠᱤᱱ ᱠᱟᱰᱟ ᱵᱷᱮᱰᱟ ᱞᱮᱠᱟ᱾ ᱚᱛ ᱚᱛ ᱨᱮ ᱫᱷᱩᱲᱤ ᱰᱤᱜᱽᱞᱟᱹ ᱰᱤᱜᱽᱞᱤ᱾ ᱪᱷᱳᱴᱳ ᱜᱚᱢᱠᱮ, ᱱᱚᱣᱟ ᱢᱮᱪ ᱧᱮᱞ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱵᱩᱡᱷᱟᱹᱜ ᱠᱟᱱᱟ, ᱯᱚᱞᱟᱥ ᱵᱟᱹᱵᱩ, ᱰᱤᱜᱽᱞᱟᱹ ᱰᱤᱜᱽᱞᱤ, ᱫᱷᱩᱲᱤ ᱵᱟᱭ ᱚᱴᱟᱣ ᱠᱟᱱ ᱨᱮᱦᱚᱸ ᱪᱮᱦᱨᱟ ᱜᱮ ᱵᱩᱡᱷᱟᱹᱜ ᱠᱟᱱᱟ᱾ ᱥᱟᱨᱦᱟᱣ ᱵᱮᱱᱟᱞᱤᱧ ᱪᱷᱳᱴᱳ ᱥᱚᱨᱮᱱ ᱜᱚᱢᱠᱮ᱾ ᱠᱟᱛᱷᱟ ᱵᱟᱲᱟᱭ ᱞᱮᱠᱟᱛᱮ ᱟᱹᱵᱤᱱᱟᱜ ᱩᱯᱨᱩᱢ ᱢᱮᱱᱟᱜᱼᱟ, ᱢᱮᱱᱠᱷᱟᱱ ᱠᱷᱟᱴᱚ ᱟᱲᱟᱝ ᱛᱮ ᱟᱹᱵᱤᱱ ᱟᱹᱵᱤᱱᱟᱜ ᱢᱚᱛᱟᱢᱚᱛ ᱟᱨ ᱵᱟᱝ ᱚᱯᱤᱱᱤᱭᱚᱱ ᱵᱤᱱ ᱫᱚᱦᱚ ᱠᱮᱭᱟ᱾ ᱟᱨ ᱱᱚᱰᱮ ᱮᱰᱵᱷᱟᱱᱴᱮᱡᱽ ᱠᱮ ᱛᱚᱨ ᱯᱮ ᱰᱤᱥᱤᱡᱚᱱ ᱦᱮᱡ ᱟᱠᱟᱱᱟ, ᱫᱟᱜ ᱦᱩᱭ ᱫᱟᱲᱮᱭᱟᱜᱼᱟ᱾ 10 ᱱᱚᱢᱵᱚᱨ ᱵᱚᱞ ᱠᱤᱱ ᱧᱟᱢ ᱠᱮᱫᱮᱭᱟ, ᱢᱟᱨᱟᱝ ᱫᱟᱜ ᱠᱷᱚᱱᱟᱜ ᱵᱮᱠ ᱯᱟᱥ, ᱫᱚᱲᱟ ᱵᱮᱱᱟᱣ ᱥᱟᱶᱛᱮ ᱤᱧ ᱫᱚ ᱵᱚᱞ, 10 ᱱᱚᱢᱵᱚᱨ ᱵᱚᱞ ᱠᱤᱱ ᱨᱤᱞᱤᱡ ᱠᱮᱫᱮᱭᱟ᱾ ᱦᱩᱭ ᱫᱟᱲᱮᱭᱟᱜᱼᱟ ᱫᱟᱜ᱾ ᱡᱟᱨᱥᱤ ᱱᱚᱢᱵᱚᱨ 12 ᱟᱨ ᱠᱟᱹᱢᱤ ᱠᱤᱱ ᱠᱚᱨᱟᱣ ᱠᱮᱜᱼᱟ ᱟᱛᱨᱟ᱾ ᱯᱩᱨᱟᱹ ᱵᱟᱝᱠᱤᱱ ᱫᱟᱲᱮᱭᱟᱫᱟ᱾ ᱫᱟᱜ ᱛᱟᱦᱮᱸ ᱠᱟᱱᱟ, ᱯᱮᱱᱟᱞᱴᱤ ᱮᱨᱤᱭᱟ ᱵᱷᱤᱛᱤᱨ ᱨᱮ ᱵᱚᱞ ᱛᱟᱦᱮᱸ ᱠᱟᱱᱟ᱾ ᱢᱮᱱᱠᱷᱟᱱ ᱛᱚᱢᱟᱨ ᱜᱮ ᱵᱤᱵᱮᱠ ᱵᱚᱞ ᱠᱤᱱ ᱧᱟᱢ ᱟᱠᱟᱫᱟ, ᱢᱤᱢᱤᱫ ᱴᱷᱮᱱ ᱜᱚᱵᱚᱞ ᱠᱟᱛᱮ ᱯᱟᱨᱟ ᱵᱤᱨᱩᱫᱷ ᱥᱛᱷᱤᱛᱤ᱾ ᱢᱩᱪᱟᱹᱫ ᱥᱚᱢᱚᱭ ᱫᱷᱟᱹᱵᱤᱡ ᱫᱚ ᱚᱠᱚᱭ ᱴᱤᱢ ᱮ ᱡᱤᱛᱠᱟᱹᱨᱚᱜᱼᱟ, ᱚᱠᱚᱭ ᱫᱚ ᱵᱟᱝ ᱜᱮ, ᱞᱟᱹᱭ ᱢᱩᱥᱠᱤᱞ ᱜᱮᱭᱟ᱾ ᱰᱨᱤᱵᱞᱤᱝ ᱥᱟᱹᱦᱤ, ᱜᱳᱞ, ᱱᱚᱰᱮ ᱨᱟᱡᱮᱥ ᱴᱩᱰᱩ᱾ ᱫᱟᱜ ᱦᱩᱭ ᱫᱟᱲᱮᱭᱟᱜᱼᱟ᱾ ᱜᱟᱛᱮ ᱛᱩᱞᱩᱡ ᱛᱮ ᱵᱚᱞ, ᱱᱤᱡᱮ ᱛᱮᱜᱮ ᱠᱤᱱ ᱜᱳᱞ ᱠᱮᱭᱟ᱾ ᱱᱤᱡᱮᱨᱟᱜ ᱠᱟᱴᱟ ᱨᱮ ᱱᱤᱡᱮ ᱛᱮ ᱵᱩᱨᱤᱭᱟᱹ ᱠᱤᱱ ᱮᱢᱟ ᱠᱮᱭᱟ᱾ ᱳᱣᱱ ᱜᱳᱞ ᱡᱟᱦᱟᱸ ᱵᱚᱱ ᱢᱮᱱᱮᱜᱼᱟ, ᱡᱟᱦᱟᱸ ᱡᱮ ᱟᱛᱢᱟᱜᱷᱟᱛᱤ ᱥᱚᱴ ᱵᱚᱱ ᱢᱮᱱ ᱫᱟᱲᱮᱭᱟᱜᱼᱟ᱾ ᱟᱨ ᱦᱚᱯᱱᱟ ᱢᱩᱨᱢᱩ ᱜᱚᱢᱠᱮ ᱡᱟᱦᱟᱸ ᱵᱚᱱ ᱢᱮᱱᱟ ᱧᱤᱨ ᱞᱟᱹᱜᱤᱫ ᱠᱤᱱ ᱪᱮᱥᱴᱟ ᱞᱮᱫᱼᱟ, ᱢᱮᱱᱠᱷᱟᱱ ᱠᱩᱧ ᱨᱮᱜᱮ ᱠᱤᱱ ᱧᱩᱨ ᱮᱱᱟ᱾ ᱪᱮᱫ ᱞᱟᱹᱭ ᱥᱟᱱᱟ ᱵᱤᱱᱟ? ᱟᱹᱰᱤ ᱢᱟᱨᱟᱝ ᱜᱟᱹᱞᱛᱤ ᱜᱮ ᱢᱮᱱ ᱜᱟᱱᱚᱜᱼᱟ, ᱥᱚᱢᱤᱨ ᱴᱩᱝᱠᱟᱞᱟᱜ ᱱᱤᱡᱮᱨᱟᱜ ᱜᱳᱞ ᱯᱳᱥᱴ ᱨᱮᱜᱮ ᱠᱤᱱ ᱜᱳᱞ ᱩᱛᱟᱹᱨ ᱠᱮᱫᱟ᱾ और मैं गलती दबाव जो डाले यहाँ पर नितेश वारी, उस दबाव में आ गया बस समीर टुंकल और खुद समीर अपने गोल पोस्ट पर गोल दाग दिए। और इस गोल के लिए यहाँ पर बात करें प्रभास सिंह, टीम के मैनेजर सागर स्पोर्टिंग के मैनेजर लालू सागर ने मन में ये सोच रहे हैं कि जो जख्म मिला, जो जख्म मिला फूलों से मिला, कांटों की शिकायत क्यों करे, जो दर्द मिला अपनों से मिला, गैरों की शिकायत क्यों करे। हाँ, बहुत बड़ी चोट यहाँ पर घासराम मुर्मू ᱟᱹᱰᱤ ᱛᱟᱲᱟᱛᱟᱲᱤ ᱜᱮ ᱱᱟᱜ ᱛᱟᱵᱚᱱ ᱢᱮᱪ ᱠᱚᱫᱚ ᱪᱟᱹᱞᱩ ᱟᱠᱟᱱᱟ᱾ अच्छा लगा। और इसीलिए यही कहा जाता है कि मुझे तो अपनों ने लूटा, गैरों में कहाँ दम था। मुझे तो अपनों ने लूटा, गैरों में कहाँ दम था। मेरी किश्ती थी डूबी वहां जहां पानी कम था। ᱴᱳᱴᱟᱞ ᱱᱚᱰᱮ ᱥᱠᱳᱨ ᱠᱟᱱᱟ 16ᱴᱤ, ᱟᱨ 16ᱴᱤ ᱠᱷᱚᱱᱟᱜ ᱢᱤᱫᱴᱟᱝ ᱯᱚᱦᱟᱴᱤ ᱜᱳᱞ ᱵᱟᱜᱟᱱᱯᱩᱨ ᱨᱮᱭᱟᱜ ᱵᱤᱡᱩ ᱪᱚᱸᱫᱽᱨᱚ ᱪᱟᱢᱯᱤᱭᱟᱱᱥ ᱴᱨᱚᱯᱷᱤ᱾ ଆଉ ଏକ ପରିବର୍ତ୍ତନ ସୂଚନା, ରାଜେଶ ଟୁଡୁଙ୍କୁ ବିଶ୍ରାମ ଦିଆଯାଉଛି ବଦଳରେ ଏକ ନୂତନ ଖେଳାଳି ପଡ଼ିଆ ମଧ୍ୟକୁ ପ୍ରବେଶ କରିବେ ଏବଂ ଏହି ଖେଳାଳିଙ୍କ ନାଁ ଯଦି ଆମେ ଚର୍ଚ୍ଚା କରିବା, 5 ନମ୍ବର ଜର୍ସି କ୍ରିଷ୍ଣା। ଗୋରଖପୁର ଟିମ୍ ପାଇଁ ଏହା ହେଉଛି ବିରାଟ ପ୍ରଶ୍ନବାଚୀ ଏବଂ ଏହି ପ୍ରଶ୍ନ ସମସ୍ତ ହୃଦୟରେ ଉଙ୍କି ମାରୁଛି ଦର୍ଶକମାନଙ୍କର। ଏଇଟାରେ ପୁଣି ଯଶବନ୍ତ ବଲଟିକୁ ପ୍ରାପ୍ତ କଲେ, ସାଥୀ ଖେଳାଳିଙ୍କ ଉଦ୍ଦେଶ୍ୟରେ ବଲ, ଆମାନ ବଲଟିକୁ ପ୍ରାପ୍ତ କରିଛନ୍ତି। ଇତିମଧ୍ୟରେ ପୁଣି ଥରେ ବଲଟିକୁ ପ୍ରାପ୍ତ କରିଛନ୍ତି ସମୀର କୁଙ୍କାଲ। ସମୀରଙ୍କ ପାସ୍, ଆମାନକୁ ଦାଦା, ଆମାନ ବଲଟିକୁ ପ୍ରାପ୍ତ କରିଛନ୍ତି, କିଛି ସମୟ ନେଇଛନ୍ତି। ସାଥୀଙ୍କ ଉଦ୍ଦେଶ୍ୟରେ 12 ନମ୍ବର ଜର୍ସି ଟିମ୍ ପକ୍ଷରୁ ସାହିଲ ଟୁଡୁ, ପୁଣି ବଲ ପ୍ରଦାନ ଯଶବନ୍ତ ପାଇଁ। ଡେଞ୍ଜର ଜୋନରେ ବଲ। ବଲକୁ ରିଲିଜ କରିଦେଇଛନ୍ତି ଏବଂ ବଲ ଚାଲିଯାଇଛି ସ୍ପର୍ଶ ରେଖାର ବାହାରକୁ। ଭାଇ, ସମୟ ମାତ୍ରା ᱡᱟᱹᱥᱛᱤ ᱵᱚᱞ ᱠᱟᱛᱮ ᱭᱚᱥᱣᱟᱱᱛ ᱵᱮᱠ ᱯᱟᱥ ᱦᱩᱭ ᱟᱠᱟᱱᱟ᱾ ᱱᱤᱛᱚᱜ ᱵᱚᱞ ᱠᱤᱱ ᱧᱟᱢ ᱠᱮᱫᱟ ᱥᱚᱢᱤᱨ ᱠᱩᱝᱠᱟᱞ᱾ ᱥᱟᱺᱜᱤᱧ ᱠᱷᱚᱱ ᱢᱤᱫᱴᱟᱝ ᱱᱟᱯᱟᱭ ᱯᱟᱥ᱾ 4 ᱱᱚᱢᱵᱚᱨ ᱡᱟᱹᱨᱥᱤ ᱴᱤᱢ ᱯᱟᱦᱴᱟ ᱠᱷᱚᱱ ᱥᱟᱢᱩ ᱛᱤᱠᱤ᱾ ᱛᱟᱠ ᱦᱩᱭ ᱫᱟᱲᱮᱭᱟᱜᱼᱟ, ᱦᱮᱰᱟᱨ ᱦᱮᱡ ᱟᱠᱟᱱᱟ᱾ ᱟᱨ ᱜᱮ ᱱᱤᱛᱚᱝ ᱩᱥᱩᱞ ᱰᱤᱯᱷᱮᱱᱰᱟᱨ ᱵᱤᱨᱡᱩ ᱵᱚᱞ ᱠᱤᱱ ᱠᱞᱤᱭᱟᱨ ᱟᱠᱟᱫᱮᱭᱟ᱾ ᱢᱮᱱᱠᱷᱟᱱ ᱱᱤᱛᱚᱝ ᱜᱮ ᱟᱨ ᱥᱚᱢᱚᱭ ᱰᱩᱵᱤ ᱟᱠᱟᱱᱟ᱾ ᱡᱤᱛᱠᱟᱹᱨ ᱠᱟᱛᱮ ᱥᱮᱢᱤ ᱯᱷᱟᱭᱱᱟᱞ ᱛᱟᱠ ᱨᱮᱭᱟᱜ ᱥᱚᱯᱷᱚᱨ ᱠᱤᱱ ᱛᱟᱭ ᱠᱮᱜᱼᱟ ᱨᱳᱰ ᱨᱟᱱᱟᱨ ᱟᱨ ᱵᱤᱟᱨᱮᱯᱷᱥᱤ᱾ ᱱᱚᱰᱮ ᱫᱚ ᱱᱟᱦᱟᱜ ᱫᱟᱲᱮᱭᱮᱱᱟ ᱛᱟᱵᱚᱱ ᱨᱳᱰᱨᱟᱱᱟᱨ FC᱾ ᱥᱮᱢᱤ ᱯᱷᱟᱭᱱᱟᱞ ᱱᱟᱦᱟᱜ ᱮᱱᱮᱡᱟ᱾ चलिए, स्वागत है नितेश बाजी जी। ये मैच का मैन ऑफ the match का अवार्ड आपके। बहुत बहुत स्वागत है हमारे ᱱᱤᱛᱚᱜ ᱱᱟᱜ ᱠᱚ ᱵᱚᱞᱚᱱ ᱠᱟᱱᱟ ᱛᱟᱵᱚᱱ ᱱᱩᱠᱩ ᱯᱞᱮᱭᱟᱨ ᱠᱚ, ᱱᱩᱠᱩ ᱫᱚ ᱱᱟᱜ ᱴᱤᱢ ᱧᱩᱛᱩᱢ ᱫᱚ ᱱᱟᱜ ᱥᱟᱵᱩᱡ ᱥᱟᱛ ᱫᱷᱤᱨᱟᱡᱽᱜᱚᱸᱡᱽ ᱯᱞᱮᱭᱟᱨ ᱠᱚ ᱠᱟᱱᱟ ᱠᱚ᱾ मुंडा जी, आपका भी स्वागत है हमारे कमेटी परिवार की तरफ से। आप लोगों के जैसा शख्सियत अगर आएंगे इस मंच पे, खिलाड़ियों का हौसला को बढ़ाएंगे, निश्चित तौर पर खिलाड़ी उम्दा प्रदर्शन करने के लिए तैयार रहेंगे। ᱡᱤᱵᱚᱱ ᱨᱮᱭᱟᱜ ᱞᱟᱹᱲᱦᱟᱹᱭ ᱨᱮ ᱦᱟᱢᱮᱥᱟ ᱛᱟᱭᱚᱢ ᱨᱮᱜᱮ ᱵᱚ ᱛᱟᱦᱮᱱᱟ᱾ ᱚᱱᱟ ᱛᱮᱜᱮ ᱛᱚ ᱠᱚ ᱢᱮᱱᱟ, वक्त नूर को बेनूर बना देता है, वक्त नूर को बेनूर बना देता है, वक्त फकीर को हुजूर बना देता है। वक्त नूर को बेनूर बना देता है, वक्त फकीर को हुजूर बना देता है। वक्त का कदर करना सीखो जनाब, क्योंकि वक्त कोयले को भी कोहिनूर बना देता है। ᱟᱨ ᱱᱚᱜᱼᱚ ᱱᱚᱝᱠᱟ ᱱᱤᱛᱚᱜ ᱱᱟᱜ ᱥᱮᱴᱮᱨ ᱮᱱᱟ ᱠᱚ ᱱᱩᱠᱩ ᱨᱳᱰᱨᱟᱱᱟᱨ FC player ᱠᱚ᱾ चलिए, यहाँ पर तो 1 ᱞᱟᱠᱷ ᱠᱟᱛᱮ ᱵᱟᱱᱟᱨ ᱴᱤᱢ ᱠᱤᱱ ᱧᱟᱢ ᱟᱠᱟᱫ, ᱠᱤᱱᱛᱩ ᱯᱷᱟᱭᱱᱟᱞ ᱛᱮ ᱥᱚᱯᱷᱚᱨ ᱚᱠᱚᱭ ᱛᱟᱭᱟ, ᱚᱱᱟ ᱜᱮ ᱢᱟᱨᱟᱝ ᱛᱟᱦᱮᱱᱟ᱾ हरे मैदान पर आपको, आप सभी को स्वागत, स्वागत। तमाम दर्शक साथी, तमाम खिलाड़ी बंधु, तमाम आमंत्रित अतिथि, बिदुचंदन मार्शल क्लब नारायणपुर की तरफ से आज का ये अंतिम मुकाबला, सेमीफाइनल का मुकाबला, येलो ब्लैक के कॉम्बिनेशन में सबुज संघ धीरजगंज वेस्ट बंगाल की टीम और व्हाइट रेड ब्लू के, ग्रीन के कॉम्बिनेशन में रोड रनर RBR बहरदा की टीम। ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ ᱛᱟᱦᱮᱱᱟ ᱦᱨᱤᱫᱚᱭ ᱨᱮᱭᱟᱜ ᱚᱱᱛᱚᱨ ᱠᱚᱪᱟ ᱠᱷᱚᱱ᱾ ᱠᱚᱢ ᱵᱚᱠᱥ ᱨᱮ ᱟᱹᱞᱤᱧ ᱠᱚᱢᱮᱱᱴᱮᱴᱚᱨ ᱯᱨᱚᱵᱷᱟᱥ ᱠᱩᱢᱟᱨ, ᱥᱟᱶ ᱨᱮ ᱢᱮᱱᱟᱜ ᱟᱠᱟᱫ ᱠᱤᱱᱟ ᱫᱟᱫᱟ ᱦᱚᱯᱨᱟ ᱢᱩᱨᱢᱩ ᱜᱚᱢᱠᱮ᱾ ᱯᱟᱞ ᱯᱟᱞ ᱨᱮᱭᱟᱜ ᱠᱷᱚᱵᱚᱨ ᱟᱯᱮ ᱠᱚᱣᱟᱜ ᱞᱩᱛᱩᱨ ᱨᱮ ᱛᱟᱠᱮᱨ ᱦᱚᱪᱚ ᱞᱟᱹᱜᱤᱫ ᱛᱮ ᱟᱹᱞᱤᱧ ᱯᱟᱦᱴᱟ ᱠᱷᱚᱱ ᱯᱨᱚᱭᱟᱥ ᱛᱟᱦᱮᱱᱟ᱾ ᱢᱮᱱᱠᱷᱟᱱ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱵᱤᱫᱩ ᱪᱟᱸᱫᱟᱱ ᱢᱤᱱᱤ ᱥᱴᱮᱰᱤᱭᱟᱢ ᱨᱮ᱾ ᱛᱮᱦᱮᱧᱟᱜ ᱢᱩᱪᱟᱹᱫ ᱢᱩᱠᱟᱵᱞᱟ ᱥᱤᱨᱯᱟᱹ ᱢᱟ ᱵᱟᱱᱟᱨ ᱨᱮᱜᱮ ᱧᱟᱢ ᱟᱠᱟᱫ᱾ 1 ᱞᱟᱠᱷ ᱴᱟᱠᱟ ᱨᱮᱱ ᱢᱟᱹᱞᱤᱠ ᱢᱟᱹᱞᱤᱠ ᱦᱩᱭ ᱟᱠᱟᱱ ᱜᱮᱭᱟ, ᱢᱮᱱᱠᱷᱟᱱ ᱡᱟᱦᱟᱸᱭ ᱴᱤᱢ ᱮ ᱥᱟᱯᱲᱟᱣ ᱮᱫᱟ ᱟᱨ ᱡᱟᱦᱟᱸᱭ ᱴᱤᱢ ᱡᱤᱛᱠᱟᱹᱨᱚᱜᱼᱟ ᱜᱟᱯᱟ ᱠᱷᱮᱞ ᱞᱟᱹᱜᱤᱫ ᱛᱮ ᱫᱟᱣ ᱮ ᱧᱟᱢᱟ ᱟᱨ ᱪᱮᱢᱯᱤᱭᱟᱱ ᱵᱮᱱᱟᱣ ᱨᱮᱭᱟᱜ ᱠᱩᱠᱢᱩ ᱮ ᱧᱟᱢᱟ᱾ ᱠᱩᱠᱢᱩ ᱚᱠᱚᱭᱟᱜ ᱯᱩᱨᱟᱹᱜᱼᱟ, ᱟᱥᱟ ᱚᱠᱚᱭᱟᱜ ᱞᱟᱹᱰᱩᱜᱼᱟ? ᱟᱹᱰᱤ ᱜᱟᱱ ᱠᱩᱠᱞᱤ᱾ ᱟᱨ ᱥᱮᱢᱤᱯᱷᱟᱭᱱᱟᱞ ᱢᱮᱪ ᱱᱟᱦᱟᱜ ᱢᱮᱱᱟᱜ ᱟᱠᱟᱫᱼᱟ, ᱪᱮᱫᱟᱜ ᱥᱮ ᱱᱚᱛᱮ ᱨᱮᱱᱟᱜ ᱩᱛᱛᱚᱨ ᱵᱟᱫᱟᱯᱩᱨ ᱟᱨᱟᱜ ᱦᱟᱹᱨᱭᱟᱹᱲ ᱡᱟᱹᱨᱥᱤ ᱡᱟᱦᱟᱸ ᱴᱤᱢ ᱠᱚ ᱧᱮᱞ ᱠᱚᱣᱟ, ᱟᱨᱟᱜ ᱡᱟᱹᱨᱥᱤ ᱱᱟᱦᱟᱜ᱾ ᱨᱮᱰ ᱨᱚᱭᱟᱞ FC Odisha team. Runner FC Odisha team ᱠᱟᱱᱟ ᱱᱟᱦᱟᱜ᱾ ᱴᱤᱢ ᱨᱮ ᱟᱨ ᱵᱮᱨᱟᱢᱵᱟᱥᱟ, ᱡᱟᱦᱟᱸ ᱯᱮ ᱧᱮᱞᱮᱫ ᱠᱚᱣᱟ ᱱᱩᱠᱩ ᱵᱮᱨᱟᱢᱵᱟᱥᱟ ᱪᱟᱭᱵᱟᱥᱟ᱾ ᱥᱟᱥᱟᱝ ᱠᱚᱞᱚᱨ ᱦᱮᱸᱫᱮ ᱢᱮᱥᱟ ᱟᱹᱰᱤ ᱱᱟᱯᱟᱭ ᱱᱟᱯᱟᱭ ᱠᱷᱮᱞᱳᱰ ᱠᱚ ᱴᱤᱢ ᱨᱮ ᱥᱮᱞᱮᱫ ᱢᱮᱱᱟᱜ ᱠᱚᱣᱟ᱾ ᱥᱟᱵᱩᱡ ᱥᱟᱝ ᱫᱷᱤᱨᱚᱡᱽᱜᱚᱸᱡᱽ ᱪᱮ ᱳᱭᱮᱥᱴ ᱵᱮᱝᱜᱚᱞ ᱴᱤᱢ ᱠᱟᱱᱟ ᱠᱚ᱾ ᱛᱚ ᱯᱷᱟᱭᱱᱟᱞ ᱢᱮᱪ ᱫᱚ ᱚᱠᱚᱭ ᱱᱟᱜ ᱯᱷᱟᱭᱱᱟᱞᱤᱥᱴ ᱴᱤᱢ ᱱᱟᱦᱟᱜ ᱵᱮᱱᱟᱜ ᱠᱟᱱᱟ ᱛᱟᱵᱚᱱ, ᱚᱠᱚᱭ ᱱᱟᱦᱟᱜ ᱯᱷᱟᱭᱱᱟᱞ ᱱᱟᱦᱟᱜ ᱨᱟᱠᱟᱵᱼᱟ ᱢᱮᱱᱫᱚ ᱜᱟᱯᱟ ᱵᱟᱠᱷᱨᱟ᱾ ᱛᱚ ᱫᱮᱞᱟ ᱪᱟᱹᱞᱩ ᱩᱛᱟᱹᱨ ᱮᱱᱟ᱾ में फोकस करना चाहूंगा। कुछ कमेटी आप लोग बायलॉ प्रचार करने के लिए दिए थे, मैं बता दूं, समय नहीं मिला था, जो कमेटी को उससे अनुमति प्रचार करने के लिए नहीं मिला, इसके लिए हम लोग माफी मांगेंगे। ये मैच संभालने के बाद अवश्य प्रोग्राम का हम लोग प्रचार कर देंगे, जब कमेटी अनुमति दे देंगे। तो राज क्या करते हैं अभी? राज मूर्ति, कमजोर शॉट, मनोहर ने बॉल को अपने कब्जे में ले हैं। ᱵᱟᱱᱟᱨ ᱴᱤᱢ 1 ᱞᱟᱠᱷ ᱥᱤᱨᱯᱟᱹ ᱨᱮᱠᱤᱱ ᱥᱮᱴᱮᱨ ᱟᱠᱟᱱᱟ᱾ ᱡᱟᱦᱟᱸᱭ ᱴᱤᱢ ᱠᱚ ᱡᱤᱛᱠᱟᱹᱨᱚᱜᱼᱟ, ᱥᱮᱬᱟ ᱥᱤᱨᱯᱟᱹ ᱫᱷᱟᱹᱵᱤᱡ ᱠᱚ ᱥᱮᱴᱮᱨᱚᱜᱼᱟ᱾ ᱢᱚᱴᱮ ᱛᱷᱨᱩ ᱵᱚᱞ᱾ ᱨᱟᱡᱽ᱾ तो बहुत ही कमाल का खेल अब तक दोनों टीम के खिलाड़ी दर्शाता हूं। ᱟᱹᱰᱤ ᱵᱮᱥ ᱛᱟᱞᱢᱮᱞ᱾ ᱥᱚᱪᱤᱱ, ᱡᱚᱴᱟ ᱠᱷᱤᱞᱟᱲᱤ ᱱᱚᱰᱮ ᱨᱟᱡᱽ ᱞᱟᱹᱜᱤᱫ, ᱨᱟᱡᱽ ᱪᱚᱠᱠᱤ, ᱡᱚᱴᱟ ᱠᱷᱤᱞᱟᱲᱤ ᱛᱚᱞᱟᱥ ᱨᱮ᱾ ᱱᱤᱛᱚᱜ ᱫᱚ ᱨᱟᱡᱽ ᱵᱮᱠ ᱯᱟᱥ ᱠᱟᱛᱮ ᱵᱤᱵᱮᱠ ᱥᱤᱨᱠᱟ ᱞᱟᱹᱜᱤᱫ᱾ ᱵᱤᱵᱮᱠ ᱟᱹᱰᱤ ᱱᱟᱯᱟᱭ ᱠᱤᱱ ᱠᱟᱴᱤᱝ ᱠᱟ᱾ ᱞᱮᱯᱷᱴ ᱯᱷᱩᱴ ᱨᱮ ᱱᱟᱯᱟᱭ ᱥᱚᱴ, ᱢᱮᱱᱠᱷᱟᱱ ᱡᱚᱴᱟᱣ ᱠᱷᱤᱞᱟᱲᱤ᱾ चलो बिरजू, अब बिरजू, लेकिन बिरजू को गलत तरीके से चार्ज करने की कोशिश की। पंकज, किक लगाने का मौका मिलेगा पर रोड रनर फुटबॉल टीम के खिलाड़ी को। हो सकती है। लगभग दोनों टीम पहले गोल के तलाश में, बानर टीम गोल लगे। ᱱᱟᱯᱟᱭ ᱥᱚᱴ ᱵᱤᱨᱡᱩ ᱢᱟᱛᱟᱨᱟ᱾ ᱛᱟᱠ ᱛᱟᱦᱮᱸ ᱠᱟᱱᱟ᱾ ᱮᱛᱚᱦᱚᱵ ᱚᱠᱛᱚ ᱠᱷᱚᱱ ᱵᱟᱱᱟᱨ ᱴᱤᱢ ᱟᱹᱰᱤ ᱵᱮᱥ ᱠᱷᱮᱞ ᱠᱚ ᱥᱚᱫᱚᱨ ᱟᱠᱟᱫ᱾ ᱪᱷᱳᱴᱞᱟᱞ ᱢᱟᱦᱟᱛᱚ, ᱢᱤᱰ ᱡᱳᱱ ᱨᱮ ᱥᱚᱪᱤᱱ, ᱜᱮᱨᱟᱭ ᱞᱟᱹᱜᱤᱫ ᱥᱚᱪᱤᱱ᱾ ᱟᱨ ᱨᱤᱥᱤᱵᱷ ᱵᱟᱭ ᱜᱟᱱ ᱨᱟᱡᱽ᱾ ᱛᱷᱨᱩ ᱯᱟᱥ, मौका मनोहर के लिए। आज चलिए, यहाँ पर मैच की शुरुआती क्षण में ही एक शानदार गोल दागने में कामयाब होता हुआ, जहां तक बात किया जाए, सबुज संघ धीरजगंज पश्चिम बंगाल के खिलाड़ी को सफलता हाथ लग चुका है। 50 के बॉल में मनोहर बलराम ने सुंदर से बॉल को पुश कर दिए। ᱱᱤᱛᱚᱜ ᱫᱚᱦᱲᱟ ᱪᱟᱹᱞᱩᱭᱮᱱᱟ ᱛᱟᱵᱚᱱ, ᱡᱟᱦᱟᱸ ᱥᱮ ᱜᱳᱯᱟᱞᱯᱩᱨ ᱨᱮ᱾ एक गोल के बढ़त के साथ ᱫᱚᱦᱲᱟ ᱪᱟᱹᱞᱩᱭᱮᱱᱟ ᱜᱳᱯᱟᱞᱯᱩᱨ ᱨᱮ ᱱᱤᱛᱚᱜ ᱫᱚ᱾ ᱧᱮᱞᱮᱜᱼᱟ ᱱᱟᱜ ᱵᱚ ᱜᱳᱞ ᱨᱩᱣᱟᱹᱲ ᱫᱟᱲᱮᱭᱟᱜ ᱠᱟᱱᱟ ᱥᱮ ᱵᱟᱝᱟ ᱨᱳᱰ ᱨᱟᱱᱟᱨ ᱮᱯᱷᱥᱤ ᱵᱚᱦᱚᱲᱫᱟ ᱴᱤᱢ᱾ और धीरे धीरे बारिश की बूंदाबांदी शुरू होता हुआ, दर्शक अपने अपने सुरक्षित इस मरतबा गेंद अपने लिए करते हुए 4 नंबर। ᱟᱨ ᱱᱚᱝᱠᱟ ᱛᱟᱵᱚᱱ ᱢᱮᱪ ᱫᱚ ᱱᱟᱜ ᱪᱟᱹᱞᱩ ᱟᱠᱟᱱ ᱜᱮᱭᱟ᱾ ᱟᱨ ᱫᱟᱜ ᱠᱚ ᱱᱟᱜ ᱮ ᱧᱩᱨᱮᱜᱼᱟ ᱛᱟᱵᱚᱱ᱾ जहां पर बिरजू महतो टीम के कप्तान। अगर देखा जाए प्यारेलाल का मैच, 2-2 में बराबरी करके पेनाल्टी शूट में जीत हासिल किया था। अभी भी समय है मैच में कमबैक करने के लिए। 17 नंबर जर्सी राजपूती, राजपूती का बैक पास और यहाँ पर बहुत कोशिश करना पड़ेगा और गोल जाओगा। गोल लाइन का बाहर दिया। ᱡᱟᱹᱨᱥᱤ ᱱᱚᱢᱵᱚᱨ 4, ᱧᱩᱛᱩᱢ ᱛᱟᱭ ᱫᱚ ᱢᱚᱱᱳᱦᱚᱨ, ᱟᱨ ᱢᱚᱱᱳᱦᱚᱨ ᱧᱮᱞ ᱧᱮᱞ ᱛᱮᱜᱮ ᱫᱚᱦᱲᱟ ᱠᱚ ᱜᱳᱞ ᱠᱮᱜᱼᱟ ᱟᱨᱦᱚᱸ ᱱᱩᱠᱩ ᱥᱚᱵᱩᱡ ᱥᱚᱝᱜᱷ ᱫᱷᱤᱨᱚᱡᱽᱜᱚᱸᱡᱽ, ᱱᱩᱠᱩ ᱳᱭᱮᱥᱴ ᱵᱮᱝᱜᱚᱞ ᱴᱤᱢ᱾ ᱢᱟᱱᱮ 2 ᱜᱳᱞ ᱛᱮ ᱱᱟᱜ ᱠᱚ ᱢᱟᱲᱟᱝ ᱠᱟᱱᱟ ᱱᱤᱛᱚᱜ ᱫᱷᱟᱹᱵᱤᱡ ᱛᱮ᱾ ᱟᱨ ᱫᱟᱜ ᱠᱚ ᱦᱚᱸᱭ ᱧᱩᱨᱮᱫ ᱜᱮᱭᱟ ᱛᱟᱵᱚᱱ᱾ ᱟᱨ ᱮᱱᱮᱡ ᱫᱚ ᱱᱟᱜ ᱟᱹᱰᱤ ᱛᱟᱜᱽᱲᱟ ᱜᱮ ᱪᱟᱹᱞᱩ ᱟᱠᱟᱱᱟ᱾ सचिन। ᱧᱮᱞ ᱧᱮᱞ ᱛᱮᱜᱮ ᱡᱟᱦᱟᱸ ᱪᱮ ᱱᱩᱠᱩ ᱨᱳᱰ ᱨᱟᱱᱟᱨ FC ᱦᱚᱸ ᱢᱤᱫᱴᱟᱝ ᱱᱟᱜ ᱠᱚ ᱜᱳᱞ ᱨᱩᱣᱟᱹᱲ ᱠᱮᱜᱼᱟ, ᱢᱮᱱᱫᱚ 2-1 ᱛᱮ ᱱᱟᱜ ᱠᱚ ᱛᱟᱭᱚᱢ ᱟᱠᱟᱱᱟ ᱛᱟᱵᱚ ᱨᱳᱰ ᱨᱟᱱᱟᱨ FC᱾ ᱛᱚ ᱫᱟᱜ ᱠᱚ ᱱᱟᱜ ᱧᱩᱨᱮᱜᱼᱟ ᱪᱮ ᱛᱟᱵᱚ, ᱚᱱᱟ ᱠᱷᱟᱹᱛᱤᱨ ᱱᱟᱜ ᱚᱱᱟ ᱵᱟᱹᱞᱤᱧ ᱠᱮᱯᱪᱟᱨ ᱫᱟᱲᱮᱭᱟᱫᱟ ᱵᱷᱤᱰᱤᱭᱳ ᱨᱮ᱾ 2-1 की समीकरण भाई, मैच रोमांचक स्थिति में पहुंच चुकी है। इस बार मनोहर के लिए गेंद, राइट फ्लैंक से आक्रमण की तैयारी, फिर से गेंद मौका बन सकती है। 8 नंबर पर चैतन। ᱧᱮᱞᱮᱜᱼᱟ ᱵᱚ, और सीधे गोलकीपर के सामने। ᱜᱳᱞᱠᱤᱯᱟᱨ ᱥᱟᱵ ᱩᱛᱟᱹᱨ ᱠᱮᱜᱼᱟ, ᱵᱟᱠᱷᱟᱱ ᱜᱳᱞ ᱩᱛᱟᱹᱨᱚᱜ ᱠᱟᱱᱟ ᱛᱟᱦᱮᱱᱟ᱾ संभाले हुए अपनी टीम का कमान। इस बार नितेश पारी, ᱧᱩᱛᱩᱢ ᱛᱟᱭ ᱫᱚ ᱱᱤᱛᱮᱥ ᱯᱟᱨᱤ, ᱢᱮᱪ ᱨᱮ ᱪᱷᱩᱴᱟᱹᱣ ᱠᱟᱱᱟᱭ ᱥᱟᱹᱨᱤ ᱥᱟᱹᱨᱤ᱾ ᱡᱤᱛᱠᱟᱹᱨᱚᱜ ᱨᱮᱭᱟᱜ ᱠᱩᱠᱢᱩᱭ ᱧᱮᱞᱮᱜᱼᱟ, ᱢᱮᱱᱠᱷᱟᱱ ᱜᱳᱞ ᱦᱟᱞᱟᱝ ᱠᱟᱛᱮ ᱵᱟᱨᱟᱵᱟᱨᱤ ᱨᱮ ᱦᱤᱡᱩᱜᱼᱟ ᱪᱮ ᱵᱟᱝ ᱜᱮ, ᱱᱚᱣᱟ ᱫᱚ ᱧᱩᱛ ᱚᱲᱟᱜ ᱨᱮᱭᱟᱜ ᱠᱟᱛᱷᱟ ᱠᱟᱱᱟ᱾ इस बार जवाबी हमले के लिए तैयारी। सबुज संघ धीरजगंज टीम की तरफ से तेज रफ्तार संघर्ष को बदल के खिलाड़ी पंकज अपने साथी के खेल को समर्पित किया। फिर से पंकज पेनल्टी एरिया के अंदर से यहाँ पर गेंद को रिलीज किया और गेंद क्रॉस बार के ऊपर से चली गई सीमा रेखा से बाहर। ଆକ୍ରମଣ କରିବାର ଯୋଜନା ଏବଂ ସୁଚିନ୍ତିତ ଯୋଜନା ଅନୁସାରେ ଏଇଟା। His teammate this time Vivek. Vivek jersey number 4. Right defender gets the ball and dribbles the ball slowly, slowly. But the opponent player, the defender Kisa, jersey number 2, gets the ball to his teammate Manohar Pota, with jersey number 4. Lofted kick may be a chance. Just down by the player and the goalkeeper is. Oh my God. ᱧᱮᱞ ᱧᱮᱞ ᱛᱮᱜᱮ ᱟᱨᱚ ᱱᱟᱜ ᱢᱤᱫᱴᱟᱝ ᱮ ᱜᱳᱞ ᱠᱮᱜᱼᱟ ᱠᱚ ᱛᱟᱵᱚ ᱱᱩᱠᱩ ᱥᱚᱵᱩᱡ ᱥᱚᱝ ᱫᱷᱤᱨᱚᱡᱽᱜᱚᱸᱡᱽ ᱴᱤᱢ᱾ 3-1 ᱛᱮ ᱱᱟᱜ ᱠᱚ ᱢᱟᱲᱟᱝ ᱟᱠᱟᱱᱟ᱾ ᱟᱨ ᱧᱮᱞ ᱧᱮᱞ ᱛᱮᱜᱮ ᱡᱟᱦᱟᱸ ᱪᱮ ᱱᱚᱣᱟ ᱢᱮᱪ ᱦᱚᱸ ᱱᱟᱜ ᱪᱟᱵᱟᱭᱮᱱᱟ ᱛᱮᱦᱮᱧᱟᱜ ᱫᱚ᱾ ᱛᱮᱦᱮᱧᱟᱜ ᱢᱮᱪ ᱫᱚ ᱪᱟᱵᱟᱭᱮᱱᱟ ᱧᱮᱞ ᱧᱮᱞ ᱛᱮᱜᱮ᱾ ᱟᱨ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱪᱮ ᱱᱚᱣᱟ ᱛᱮᱦᱮᱧᱟᱜ ᱢᱮᱪ ᱛᱟᱵᱚᱱ ᱛᱟᱦᱮᱸ ᱞᱮᱱᱟ, ᱡᱟᱦᱟᱸ ᱪᱮ ᱱᱚᱣᱟ ᱥᱮᱢᱤ ᱯᱷᱟᱭᱱᱟᱞ ᱢᱮᱪ ᱟᱹᱰᱤ ᱛᱟᱲᱟᱛᱟᱲᱤ ᱜᱮ ᱱᱟᱜ ᱛᱟᱵᱚᱱ ᱮᱱᱮᱡ ᱦᱩᱭᱩᱜ ᱠᱟᱱᱟ, ᱡᱟᱦᱟᱸ ᱪᱮ ᱥᱟᱵᱩᱡ ᱥᱟᱝ ᱫᱷᱤᱨᱚᱡᱽᱜᱚᱸᱡᱽ ᱟᱨ ᱨᱳᱰ ᱨᱟᱱᱟᱨ FC ᱱᱩᱠᱤᱱ ᱵᱷᱤᱛᱤᱨ ᱨᱮᱱᱟᱜ ᱛᱟᱵᱚᱱ᱾ ᱛᱚ 3-1 ᱛᱮ ᱱᱟᱦᱟᱜ ᱫᱟᱲᱮᱭᱮᱱᱟ, ᱡᱟᱦᱟᱸ ᱪᱮ ᱥᱟᱵᱩᱡ ᱥᱟᱝ ᱫᱷᱤᱨᱚᱡᱽᱜᱚᱸᱡᱽ FC team ᱱᱟᱦᱟᱜ ᱫᱟᱲᱮᱭᱮᱱᱟ ᱛᱟᱵᱚᱱ, ᱡᱟᱦᱟᱸ ᱪᱮ ᱯᱷᱟᱭᱱᱟᱞᱤᱥᱴ ᱴᱤᱢ ᱱᱟᱦᱟᱜ ᱮ ᱵᱮᱱᱟᱣᱮᱱᱟ᱾ ᱢᱮᱱᱫᱚ ᱜᱟᱯᱟ ᱱᱟᱦᱟᱜ ᱛᱟᱵᱚᱱ ᱡᱟᱦᱟᱸᱭ ᱫᱟᱲᱮᱭᱟᱜᱼᱟ, ᱩᱱᱤ ᱴᱤᱢ ᱥᱟᱞᱟᱜ ᱱᱟᱦᱟᱜ ᱯᱷᱟᱭᱱᱮᱞ ᱱᱟᱦᱟᱜ ᱮᱱᱮᱡᱼᱟ᱾ ᱛᱚ ᱧᱮᱞ ᱠᱮᱫ ᱜᱮᱭᱟ ᱱᱟᱦᱟᱜ ᱯᱮ, ᱢᱮᱪ ᱠᱚᱢᱟ ᱱᱟᱦᱟᱜ ᱱᱚᱜᱼᱚ ᱱᱚᱝᱠᱟ ᱛᱟᱦᱮᱸ ᱞᱮᱱᱟ᱾ ᱟᱨ ᱫᱟᱜᱮᱜᱼᱟᱭ ᱛᱟᱵᱚᱱ ᱱᱟᱦᱟᱜ ᱛᱟᱞᱟᱨᱮ ᱛᱟᱞᱟᱨᱮ, ᱚᱱᱟ ᱠᱷᱟᱹᱛᱤᱨ ᱱᱟᱦᱟᱜ ᱛᱟᱵᱚᱱ ᱮᱱᱮᱡ ᱱᱟᱦᱟᱜ ᱩᱱᱟᱹᱜ ᱛᱟᱜᱽᱲᱟ ᱱᱟᱦᱟᱜ ᱛᱟᱵᱚᱱ ᱵᱟᱭ ᱦᱩᱭ ᱫᱷᱟᱨᱟᱜ ᱠᱟᱱᱟ᱾ ᱟᱨ ᱱᱟᱭᱤᱴ ᱨᱮ ᱱᱟᱦᱟᱜ ᱛᱟᱵᱚᱱ ᱫᱟᱜ ᱞᱟᱜ ᱤᱫᱤ ᱛᱮ ᱮᱱᱟᱝ ᱥᱮᱛᱟᱜ ᱡᱚᱦᱚᱜ ᱱᱟᱦᱟᱜ ᱢᱟᱱᱮ ᱮᱱᱮᱡ ᱨᱮ ᱠᱟᱹᱴᱤᱡ ᱯᱨᱚᱵᱞᱮᱢ ᱮ ᱫᱮᱠᱷᱟᱣᱮᱜᱼᱟ ᱛᱟᱦᱮᱱᱚᱜ᱾ ᱛᱚ ᱧᱮᱞᱮᱜᱼᱟ ᱱᱟᱦᱟᱜ ᱵᱚ ᱜᱟᱯᱟ ᱚᱠᱚᱭ ᱴᱤᱢ ᱱᱟᱦᱟᱜ ᱮ ᱨᱟᱠᱟᱵ ᱠᱟᱱᱟ ᱜᱟᱯᱟ 25 ᱛᱟᱹᱨᱤᱠᱷ, ᱪᱮᱫᱟᱜ ᱥᱮ ᱜᱟᱯᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱞᱮᱠᱟ SC Black Tail ᱠᱚ, ᱢᱩᱨᱢᱩ ᱥᱯᱳᱨᱴᱤᱝ DVM ᱢᱮᱱᱛᱮ, ᱡᱟᱦᱟᱸ ᱥᱮ ᱰᱤᱥᱤ ᱪᱟᱱᱰᱤᱞ ᱴᱤᱢ ᱱᱟᱦᱟᱜ ᱵᱚ ᱢᱮᱱᱮᱜᱼᱟ, ᱚᱱᱠᱟᱜᱮ ᱟᱨᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱞᱮᱠᱟ ᱠᱳᱨᱟᱯᱩᱴ, ᱢᱚᱫᱽᱫᱷᱚ ᱯᱨᱚᱫᱮᱥ, ᱚᱱᱠᱟ ᱜᱮ ᱱᱟᱦᱟᱜ ᱢᱮᱱᱟᱜ ᱟᱠᱟᱫ ᱠᱚᱣᱟ, ᱢᱟᱱᱮ ᱟᱹᱰᱤ ᱧᱩᱛᱩᱢᱟᱱ, ᱟᱹᱰᱤ ᱢᱟᱱᱮ ᱵᱮᱥᱴ ᱵᱮᱥᱴ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ ᱛᱚ ᱧᱮᱞᱟᱵᱚ ᱜᱟᱯᱟ ᱱᱟᱦᱟᱜ ᱚᱠᱚᱭ ᱴᱤᱢ ᱱᱟᱦᱟᱜ ᱮ ᱨᱟᱠᱟᱵ ᱠᱟᱱᱟ᱾ ᱟᱨ ᱛᱮᱦᱮᱧ ᱢᱟ ᱱᱟᱦᱟᱜ ᱮ ᱨᱟᱠᱟᱵ ᱮᱱᱟ ᱡᱟᱦᱟᱸ ᱪᱮ ᱥᱚᱵᱩᱡ ᱥᱚᱝᱜᱷ ᱫᱷᱤᱨᱚᱡᱽᱜᱚᱸᱡᱽ ᱴᱤᱢ ᱱᱟᱦᱟᱜ ᱮ ᱨᱟᱠᱟᱵ ᱟᱠᱟᱱᱟ, ᱯᱷᱟᱭᱱᱟᱞᱤᱥᱴ ᱴᱤᱢ ᱱᱟᱦᱟᱜ ᱮ ᱵᱮᱱᱟᱣ ᱟᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱤᱧ ᱫᱮᱠᱷᱟᱣᱟᱫ ᱵᱚᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾